ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟᱹ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ ᱦᱚᱯᱚᱱ ᱢᱟᱹᱭ᱾ ᱛᱚ ᱚᱱᱠᱟ ᱜᱟᱛᱮ ᱠᱚ ᱟᱯᱮ ᱠᱟᱹᱦᱤ ᱱᱟ ᱠᱟᱹᱦᱤ ᱟᱜᱟᱨ ᱡᱟᱦᱟᱸᱭ ᱱᱟᱯᱟᱭ ᱱᱟᱯᱟᱭ ᱠᱩᱲᱤ ᱜᱤᱫᱽᱨᱟᱹ ᱭᱟ ᱯᱷᱤᱨ ᱡᱟᱦᱟᱸᱭ ᱜᱮ ᱟᱱᱡᱟᱱ ᱦᱚᱲ ᱦᱚᱸ ᱟᱹᱰᱤ ᱡᱟᱹᱥᱛᱤ ᱜᱮ ᱡᱟᱦᱟᱸ ᱛᱤᱱ ᱜᱷᱟᱹᱲᱤᱡ ᱯᱮ ᱦᱚᱦᱚ ᱟᱠᱚ ᱠᱟᱱᱟ, ᱮ ᱯᱮᱲᱟ ᱦᱚᱲ ᱭᱟ ᱯᱷᱤᱨ ᱮ ᱜᱤᱫᱟᱹ ᱭᱟ ᱯᱷᱤᱨ ᱮ ᱠᱩᱲᱤ ᱭᱟ ᱯᱷᱤᱨ ᱮ ᱦᱳ ᱭᱟ ᱯᱷᱤᱨ ᱮ ᱭᱟ, ᱛᱚ ᱟᱭᱢᱟ ᱠᱤᱪᱷᱩ, ᱞᱮᱠᱤᱱ ᱚᱱᱮ ᱠᱚ ᱢᱮᱱ ᱞᱮᱠᱟ ᱥᱟᱹᱜᱟᱹᱭ ᱠᱩᱞᱤ ᱡᱚᱱᱟᱜ ᱫᱚ ᱟᱹᱰᱤ ᱢᱚᱡᱽ ᱪᱤᱡᱽ ᱠᱟᱱ ᱜᱮᱭᱟ᱾ ᱟᱨ ᱟᱹᱰᱤ ᱥᱟᱹᱜᱟᱹᱭ ᱫᱚ ᱚᱱᱠᱟᱱ ᱪᱤᱡᱽ ᱠᱟᱱᱟ ᱠᱤ ᱵᱚᱞᱮ ᱥᱟᱹᱜᱟᱹᱭ ᱛᱮᱢ ᱦᱚᱦᱚᱣᱟᱭ ᱠᱷᱟᱡ ᱫᱚ ᱟᱹᱰᱤ ᱱᱟᱯᱟᱭ ᱦᱚᱸ ᱵᱩᱡᱷᱟᱹᱜᱼᱟ ᱟᱨ ᱨᱟᱹᱥᱠᱟᱹ ᱦᱚᱸ ᱵᱩᱡᱷᱟᱹᱜᱼᱟ᱾ ᱚᱱᱟ ᱠᱷᱟᱹᱛᱤᱨ ᱛᱮ ᱱᱤᱭᱟᱹ ᱵᱷᱤᱰᱤᱭᱳ ᱠᱚ ᱵᱮᱱᱟᱣ ᱠᱟᱛᱮ ᱜᱮ ᱟᱜᱟᱨ ᱡᱟᱦᱟᱸᱭ ᱥᱟᱶᱛᱮ ᱟᱯᱮ ᱟᱱᱡᱟᱱ ᱨᱮᱦᱚᱸ ᱡᱟᱦᱟᱸᱭ ᱥᱟᱶᱛᱮ ᱯᱮ ᱨᱚᱯᱚᱲ ᱠᱟᱱᱟ ᱭᱟ ᱯᱷᱤᱨ ᱯᱮ ᱧᱮᱞ ᱠᱮᱫ ᱠᱚ ᱯᱮ ᱦᱚᱦᱚ ᱟᱠᱚ ᱠᱟᱱᱟ, ᱛᱚ ᱩᱱᱠᱩ ᱥᱟᱶ ᱱᱟᱯᱟᱭ ᱱᱟᱯᱟᱭ ᱡᱟᱦᱟᱸ ᱞᱮᱠᱟ ᱠᱟᱛᱮ ᱯᱮ ᱦᱚᱦᱚ ᱟᱫᱮ ᱢᱤᱫ ᱫᱷᱟᱣ, ᱞᱮᱠᱤᱱ ᱫᱚᱵᱟᱨᱟ ᱩᱱᱤ ᱥᱟᱶ ᱜᱟᱞᱢᱟᱨᱟᱣ ᱠᱟᱛᱮ ᱨᱚᱯᱚᱲ ᱠᱟᱛᱮ ᱥᱟᱹᱜᱟᱹᱭ ᱠᱩᱞᱤ ᱩᱰᱩᱝᱚᱜ ᱯᱮ ᱠᱤ ᱯᱷᱟᱞᱱᱟ ᱱᱤᱝᱠᱟᱹ ᱥᱮ ᱚᱱᱠᱟ᱾ ᱟᱜᱟᱨ ᱯᱮ ᱢᱤᱫ ᱡᱟᱹᱛ ᱠᱟᱱ ᱠᱷᱟᱱ ᱟᱵᱮᱱ ᱜᱮ ᱡᱟᱦᱟᱸᱭ ᱴᱷᱮᱡ ᱜᱮ ᱞᱟᱹᱴᱩ ᱠᱟᱹᱴᱤᱡᱚᱜ ᱵᱮᱱ ᱭᱟ ᱯᱷᱤᱨ ᱡᱚᱥ ᱞᱮᱠᱟ ᱥᱟᱹᱜᱟᱹᱭ ᱵᱮᱱ ᱚᱱᱠᱟ ᱞᱮᱠᱟᱛᱮ ᱦᱚᱦᱚ ᱡᱚᱱᱟᱜ ᱵᱮᱱ᱾ ᱞᱮᱠᱤᱱ ᱟᱫᱷᱤᱠᱛᱟᱨ ᱦᱚᱲ ᱫᱚ ᱜᱟᱞᱟᱛ ᱵᱮᱵᱚᱦᱟᱨ ᱦᱚᱸᱠᱚ ᱵᱮᱵᱚᱦᱟᱨ ᱮᱫᱟ, ᱡᱟᱦᱟᱸᱭ ᱫᱚ ᱚᱱᱠᱟᱱ ᱦᱚᱲ ᱦᱚᱸ ᱢᱮᱱᱟᱜ ᱠᱚᱣᱟ ᱱᱟᱯᱟᱭ ᱱᱟᱯᱟᱭ ᱠᱩᱲᱤ ᱜᱤᱫᱽᱨᱟᱹ ᱧᱮᱞ ᱠᱟᱛᱮ ᱦᱚᱸ ᱩᱱᱠᱩ ᱵᱟᱹᱲᱤᱡ ᱵᱟᱹᱲᱤᱡ ᱥᱟᱶ ᱩᱱᱠᱩ ᱥᱟᱶ ᱨᱚᱯᱚᱲ ᱨᱮᱱᱟᱜ ᱠᱚ ᱠᱳᱥᱤᱥ ᱮᱫᱟ᱾ ᱛᱚ ᱯᱞᱤᱡᱽ ᱡᱚᱛᱚ ᱠᱚᱲᱟ ᱠᱚ ᱨᱤᱠᱩᱭᱮᱥᱴ ᱦᱮᱱᱟᱜᱼᱟ, ᱟᱵᱚ ᱠᱚᱨᱮᱱ ᱡᱚᱛᱚ ᱨᱮᱱ ᱜᱮ ᱵᱷᱟᱭ ᱵᱮᱦᱮᱱ ᱢᱮᱱᱟᱜ ᱠᱚᱣᱟ, ᱛᱚ ᱩᱱᱠᱩ ᱥᱟᱶ ᱜᱟᱞᱟᱛ ᱵᱟᱵᱚᱱ ᱵᱮᱵᱚᱦᱟᱨ ᱢᱟ, ᱦᱚᱨ ᱵᱤᱨ ᱨᱮ ᱧᱟᱯᱟᱢ ᱠᱟᱛᱮ ᱦᱚᱸ ᱱᱟᱯᱟᱭ ᱛᱮᱜᱮ ᱵᱚᱱ ᱨᱚᱯᱚᱲ ᱢᱟ᱾ ᱟᱨ ᱱᱤᱭᱟᱹ ᱵᱷᱤᱰᱤᱭᱳ ᱨᱮ ᱢᱮᱱᱮᱡᱟᱨ ᱠᱷᱚᱱ ᱨᱤᱠᱩᱭᱮᱥᱴ ᱠᱟᱱᱟ, ᱯᱞᱤᱡᱽ ᱟᱢᱟᱜ ᱵᱷᱤᱰᱤᱭᱳ ᱛᱷᱚᱲᱟ ᱥᱟᱺᱜᱤᱧ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱠᱤᱱᱛᱩ ᱯᱞᱤᱡᱽ ᱠᱚᱢᱮᱱᱴ ᱨᱮ ᱮᱢ ᱞᱟᱦᱟ ᱨᱮ ᱢᱤᱫ ᱫᱷᱟᱣ SMS ᱥᱮ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱰᱤᱞᱤᱴ ᱠᱟᱛᱟᱢᱟ᱾ Thank you so much.